ᱢᱟᱹᱭ ᱟᱨ ᱵᱟᱹᱵᱩ ᱦᱟᱸᱜ ᱱᱩᱠᱤᱱ ᱫᱚ, ᱟᱨ ᱦᱟᱹᱱᱤ ᱵᱟᱹᱵᱩ ᱟᱨ ᱱᱩᱭ ᱟᱭᱳ ᱛᱟᱞᱮ ᱱᱩᱭ᱾ ᱦᱮᱞᱳ ᱜᱟᱛᱮ, ᱟᱯᱮ ᱥᱟᱱᱟᱢ ᱠᱚ ᱡᱚᱦᱟᱨ᱾ ᱟᱨ ᱤᱧ ᱜᱮ ᱥᱩᱨᱮᱥ ᱥᱚᱨᱮᱱ᱾ ᱟᱨ ᱛᱮᱦᱮᱧᱟᱜ ᱱᱟᱣᱟ ᱵᱷᱤᱰᱤᱭᱳ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ ᱛᱟᱵᱚᱱ ᱦᱟᱸᱜ᱾ ᱟᱨ ᱱᱤᱛᱚᱜ ᱫᱚ ᱢᱤᱱᱟᱹᱧᱟ ᱦᱟᱸᱜ ᱠᱤᱧᱡᱷᱤᱨ ᱫᱤᱥᱚᱢ ᱨᱮ, ᱢᱮᱱᱫᱚ ᱜᱷᱚᱥᱤᱯᱩᱨᱟ ᱵᱞᱚᱠ ᱨᱮ ᱦᱟᱸᱜ ᱢᱤᱱᱟᱹᱧᱟ ᱛᱟᱵᱚᱱ, ᱡᱟᱦᱟᱸ ᱠᱚ ᱞᱟᱹᱭᱟ ᱠᱷᱩᱲᱤᱯᱟᱹᱴᱤ ᱟᱹᱛᱩ ᱨᱮ᱾ ᱟᱨ ᱱᱚᱰᱮ ᱫᱚ ᱦᱟᱸᱜ, ᱱᱚᱰᱮ ᱜᱤᱧ ᱛᱟᱦᱮᱸ ᱞᱮᱱᱟ ᱤᱧ ᱫᱚ ᱡᱟᱣ, ᱦᱳᱭ, ᱢᱟᱱᱮ ᱯᱞᱟᱥ 2, ᱵᱟᱝ, ᱦᱳᱭ, ᱯᱞᱟᱥ 2 ᱥᱮᱠᱮᱱᱰ ᱤᱭᱟᱨ ᱮᱠᱡᱟᱢ ᱡᱚᱛᱚ ᱨᱤᱧ ᱮᱢ ᱠᱮᱫ ᱦᱟᱸᱜ, ᱢᱟᱱᱮ ᱟᱫᱷᱟ ᱫᱤᱱ ᱛᱟᱦᱮᱸ ᱠᱟᱱᱟ ᱥᱳᱢᱚᱯᱩᱨ ᱨᱮ, ᱟᱨ ᱱᱚᱰᱮ ᱫᱤᱱ ᱛᱟᱦᱮᱸ ᱠᱟᱱᱟ, ᱟᱫᱷᱟ ᱫᱤᱱ ᱛᱟᱦᱮᱸ ᱠᱟᱱᱟ ᱱᱚᱰᱮ ᱤᱭᱟᱹ ᱨᱮ ᱦᱟᱸᱜ, ᱠᱷᱩᱲᱤᱯᱟᱹᱴᱤ ᱨᱮ ᱛᱟᱵᱚᱱ, ᱦᱮᱸ᱾ ᱟᱫᱚ ᱤᱧᱟᱹᱜ ᱡᱤᱭᱚᱱ ᱫᱚ ᱱᱚᱰᱮ ᱠᱷᱚᱱᱟᱜ ᱜᱮ ᱮᱦᱚᱵ ᱟᱠᱟᱱ ᱛᱟᱵᱚᱱᱟ ᱦᱟᱸᱜ, ᱯᱞᱟᱥ 2, ᱦᱳᱭ, ᱯᱞᱟᱥ 2 ᱵᱳᱨᱰ ᱮᱠᱡᱟᱢ ᱠᱷᱚᱱᱟᱜ ᱜᱮ᱾ ᱟᱫᱚ ᱤᱧ ᱫᱚ ᱛᱟᱦᱮᱸᱫ ᱱᱚᱰᱮᱧ ᱡᱟᱹᱯᱤᱫ ᱛᱟᱦᱮᱸᱫ, ᱱᱚᱣᱟ ᱨᱩᱢ ᱨᱮ ᱛᱟᱦᱮᱸᱫ, ᱱᱚᱣᱟ ᱨᱩᱢ ᱨᱮᱧ ᱡᱟᱹᱯᱤᱫ ᱛᱟᱦᱮᱸᱫ, ᱦᱮᱸ᱾ ᱟᱫᱚ ᱩᱱ ᱡᱚᱠᱷᱚᱱ ᱫᱚ ᱩᱱᱟᱹᱜ ᱵᱷᱤᱛ ᱯᱚᱛᱟᱣ ᱠᱚ ᱵᱟᱭ ᱛᱟᱦᱮᱸ ᱠᱟᱱ ᱛᱟᱦᱮᱸᱫ᱾ ᱟᱫᱚ ᱵᱷᱤᱛ ᱯᱚᱛᱟᱣ ᱫᱚ ᱦᱟᱸᱜ ᱟᱞᱮ ᱫᱤᱥᱚᱢ ᱥᱮᱫᱟᱜ ᱜᱮ ᱦᱮᱡ ᱟᱹᱜᱩ, ᱢᱟᱱᱮ ᱟᱹᱜᱩ ᱦᱩᱭ ᱟᱠᱟᱱᱟ᱾ ᱟᱭᱳ ᱛᱟᱹᱠᱤᱱ ᱟᱨ ᱵᱟᱵᱟ ᱛᱟᱹᱠᱤᱱ ᱪᱟᱞᱟᱣ ᱞᱮᱱ ᱛᱟᱦᱮᱸᱫ ᱜᱤᱫᱽᱨᱟᱹ ᱨᱮ ᱤᱧ ᱤᱫᱤ᱾ ᱟᱨ ᱱᱚᱛᱮ ᱨᱮ ᱵᱟᱹᱵᱩ ᱢᱮᱱᱟᱭ ᱛᱟᱵᱮᱱ ᱦᱟᱸᱜ᱾ ᱵᱟᱹᱵᱩ, ᱦᱟᱭ ᱧᱚᱜ ᱢᱮ ᱛᱟᱞᱟᱝ᱾ ᱦᱟᱭ᱾ ᱵᱟᱥ᱾ ᱟᱨ ᱱᱤᱛᱚᱜ ᱫᱚᱞᱤᱧ ᱪᱟᱞᱟᱣ ᱠᱟᱱᱟ ᱦᱟᱸᱜ ᱛᱟᱵᱚᱱ, ᱱᱚᱣᱟ ᱰᱨᱮᱥ ᱧᱮᱞ ᱠᱟᱛᱮ ᱛᱟᱵᱚᱱ ᱵᱟᱹᱲᱤᱡ ᱟᱞᱮ, ᱢᱟᱱᱮ ᱮᱴᱟᱜ ᱟᱞᱚᱯᱮ ᱢᱚᱱᱮᱭᱟ, ᱢᱟᱱᱮ ᱥᱤᱠᱩᱨᱤᱴᱤ ᱠᱚᱲᱟ ᱫᱚᱧ ᱵᱟᱝ ᱠᱟᱱᱟ ᱛᱟᱵᱚᱱ ᱦᱟᱸᱜ, ᱦᱮᱸ᱾ ᱟᱨ ᱱᱤᱛᱚᱜ ᱫᱚ ᱦᱟᱸᱜ ᱪᱟᱞᱟᱜ ᱠᱟᱱᱟᱞᱮ ᱦᱩᱲᱩ ᱤᱨᱚᱜ ᱛᱟᱵᱚᱱ ᱦᱟᱸᱜ᱾ ᱦᱩᱲᱩ ᱤᱨᱚᱜ ᱪᱟᱞᱟᱜ ᱠᱟᱱᱟᱞᱮ᱾ ᱟᱫᱚ ᱱᱚᱣᱟ ᱫᱚ ᱦᱟᱸᱜ ᱫᱟᱫᱟ, ᱢᱟᱨᱟᱝ ᱫᱟᱫᱟ ᱰᱨᱮᱥ ᱠᱟᱱᱟ ᱥᱮ, ᱟᱫᱚ ᱩᱱᱤ ᱥᱤᱠᱩᱨᱤᱴᱤ ᱵᱟᱲᱟᱭ ᱛᱟᱵᱚᱱ ᱦᱟᱸᱜ ᱤᱭᱟᱹ ᱨᱮ, ᱡᱟᱡᱽᱯᱩᱨ ᱨᱮ, ᱰᱩᱵᱨᱤ ᱨᱮ᱾ ᱟᱫᱚ ᱮᱱᱠᱷᱟᱱ ᱡᱮᱦᱮᱛᱩ ᱦᱩᱲᱩ ᱤᱨᱚᱜ ᱢᱟᱱᱮ ᱱᱤᱦᱟᱹᱛ ᱜᱮ ᱫᱚᱛᱚ ᱟᱨ ᱵᱟ ᱮᱱᱮᱡ ᱢᱟ ᱦᱩᱭᱩᱜ ᱜᱮᱭᱟ ᱥᱮ, ᱟᱫᱚ ᱚᱱᱟᱛᱮ ᱦᱟᱸᱜ ᱟᱹᱰᱤ ᱫᱚ ᱱᱚᱣᱟ ᱠᱚ ᱧᱟᱢ ᱟᱠᱟᱫᱤᱧᱟ ᱦᱟᱸᱜ ᱥᱤᱠᱩᱨᱤᱴᱤ ᱫᱟᱫᱟ ᱫᱚ᱾ ᱟᱫᱚ ᱱᱚᱣᱟ ᱜᱮ ᱦᱚᱨᱚᱜ ᱦᱩᱭ ᱠᱟᱱᱟ ᱦᱟᱸᱜ᱾ ᱟᱫᱚ ᱦᱟᱸᱜ, ᱟᱫᱚ ᱢᱟᱹᱭ ᱦᱟᱸᱜ ᱢᱮᱱᱟᱭ ᱛᱟᱹᱞᱤᱧᱟ, ᱟᱫᱚ ᱢᱟᱹᱭ ᱚᱸᱰᱮ ᱢᱮᱱᱟᱭᱟ ᱦᱟᱸᱜ, ᱪᱟᱞᱟᱣ ᱠᱟᱱᱟᱭ ᱦᱟᱸᱜ, ᱤᱭᱟᱹ, ᱪᱮᱫ ᱠᱚ ᱞᱟᱹᱭᱟ ᱚᱱᱟ? ᱵᱟᱹᱴᱤ ᱜᱟᱥᱟᱣ᱾ ᱛᱚ ᱦᱟᱸᱜ ᱛᱟᱨᱯᱚᱨᱮ ᱞᱮ ᱚᱰᱚᱠᱚᱜᱼᱟ ᱦᱟᱸᱜ᱾ ᱟᱨ ᱵᱟᱹᱵᱩ ᱚᱱᱛᱮ ᱨᱮ ᱠᱤᱪᱷᱩᱧ ᱠᱩᱞᱤ ᱧᱚᱜᱟ, ᱪᱮᱫ ᱮ ᱞᱟᱹᱭᱟ ᱪᱮ ᱵᱟᱝᱟ ᱦᱟᱸᱜ, ᱦᱟᱯᱮᱧ ᱠᱩᱞᱤ ᱧᱚᱜ ᱞᱮᱜᱮ᱾ ᱦᱮᱸ? ᱟᱫᱚ ᱩᱱᱤ ᱢᱟᱱᱟᱭ ᱢᱟᱲᱟᱝ ᱠᱷᱚᱱᱟᱜ ᱜᱮ ᱢᱮᱱᱮᱫᱼᱟ, "ᱵᱟᱝᱟ ᱫᱟᱫᱟ, ᱧᱮᱞ ᱧᱚᱜ ᱠᱚᱣᱟ ᱠᱩᱲᱤ ᱠᱚᱠᱚ ᱞᱟᱭᱤᱱᱚᱜᱼᱟ," ᱢᱮᱱᱮᱫᱼᱟ᱾ ᱟᱫᱚ ᱵᱟᱹᱧ ᱠᱩᱞᱤᱭᱮ ᱛᱟᱵᱚᱱ ᱩᱱᱤ ᱫᱚ᱾ ᱚᱠᱟ ᱢᱮᱱᱟᱜ ᱛᱟᱵᱚᱱᱟ ᱦᱟᱸᱜ, ᱠᱤᱧᱡᱷᱤᱨ ᱫᱤᱥᱚᱢ, ᱨᱟᱵᱟᱝ ᱢᱟ ᱨᱟᱵᱟᱝ ᱠᱟᱱᱟ ᱛᱟᱵᱚᱱ, ᱢᱟᱱᱮ ᱱᱤᱛᱚᱜ ᱚᱱᱠᱟᱧ ᱯᱷᱤᱞᱮᱫ ᱛᱟᱵᱚᱱ, ᱢᱟᱱᱮ ᱟᱞᱮ ᱯᱮᱠᱷᱟ ᱫᱚ ᱦᱟᱸᱜ, ᱤᱭᱟᱹ, ᱱᱚᱰᱮ ᱫᱚ ᱚᱱᱠᱟ ᱵᱟᱭ ᱨᱟᱵᱟᱝ ᱠᱟᱱᱟ ᱛᱟᱵᱚᱱ, ᱟᱞᱮ ᱥᱮᱫ ᱫᱚ ᱥᱚᱠᱛᱚ ᱨᱟᱵᱟᱝᱟ, ᱪᱮᱫᱟᱜ ᱥᱮ ᱟᱞᱮ ᱢᱟ ᱯᱩᱨᱟᱹ ᱵᱤᱨ ᱵᱷᱩᱛᱨᱩ, ᱢᱟᱱᱮ ᱵᱤᱨ ᱵᱷᱤᱛᱨᱤ ᱨᱮ ᱥᱮ᱾ ᱚᱱᱛᱮ ᱢᱟ ᱡᱟᱹᱥᱛᱤ ᱟᱞᱮ ᱢᱟ ᱥᱟᱨᱡᱚᱢ ᱜᱟᱡᱟᱲ ᱧᱟᱢᱚᱜᱼᱟ, ᱥᱟᱨᱡᱚᱢ ᱠᱚ ᱥᱟᱜᱣᱟᱱ ᱠᱚ ᱢᱮᱱᱟᱜᱼᱟ ᱟᱞᱮ ᱥᱮᱫ ᱢᱟ, ᱨᱚᱦᱚᱭ ᱠᱟᱜ ᱠᱚ᱾ ᱟᱫᱚ ᱡᱳᱨ ᱜᱮ ᱨᱟᱵᱟᱝ ᱵᱩᱡᱷᱟᱹᱜ ᱠᱟᱱ ᱛᱟᱦᱮᱸᱫ, ᱟᱫᱚ ᱦᱚᱞᱟ ᱡᱮᱛᱮ ᱱᱚᱰᱮᱧ ᱦᱮᱡ ᱮᱱᱟ ᱛᱟᱵᱚᱱ, ᱱᱚᱰᱮ ᱫᱚ ᱱᱚᱝᱠᱟ ᱨᱟᱵᱟᱝ ᱵᱟᱭ ᱵᱩᱡᱷᱟᱹᱜ ᱠᱟᱱᱟ ᱦᱟᱸᱜ᱾ ᱟᱨ ᱟᱹᱰᱤ ᱵᱮᱥ ᱵᱩᱡᱷᱟᱹᱜ ᱠᱟᱱᱟ ᱠᱮᱣᱚᱱᱡᱷᱚᱨ ᱫᱤᱥᱚᱢ, ᱢᱟᱱᱮ ᱠᱚᱞᱮᱡᱽ ᱠᱚᱫᱚ ᱦᱤᱲᱤᱧ ᱦᱩᱭ ᱟᱠᱟᱱᱟ ᱦᱟᱸᱜ ᱛᱟᱵᱚᱱ, ᱵᱟᱨᱥᱤᱧ ᱯᱮ ᱫᱤᱱ ᱞᱮᱱ ᱫᱚ᱾ ᱱᱤᱛᱚᱜ ᱫᱚ ᱦᱟᱸᱜ ᱦᱩᱲᱩ ᱤᱨᱚᱜ ᱜᱮ ᱩᱭᱦᱟᱹᱨ ᱦᱩᱭᱩᱜᱼᱟ, ᱚᱞᱚᱜ ᱠᱚᱫᱚ ᱦᱟᱸᱜ ᱦᱟᱯᱮ ᱚᱱᱟ ᱫᱚ ᱟᱣᱩᱴ ᱚᱯᱷ ᱥᱤᱞᱮᱵᱟᱥ ᱠᱟᱱᱟ ᱦᱟᱸᱜ ᱱᱤᱛᱚᱜ ᱫᱚ᱾ ᱦᱮᱸ, ᱱᱤᱛᱚᱜ ᱫᱚ ᱢᱟᱱᱮ ᱱᱤᱛᱚᱜᱟᱜ ᱢᱮᱱ ᱴᱚᱯᱤᱠ ᱫᱚ ᱛᱟᱵᱚᱱ ᱦᱟᱸᱜ ᱦᱩᱲᱩ ᱤᱨᱚᱜ ᱠᱟᱱᱟ, ᱦᱮᱸ ᱞᱟ᱾ ᱟᱫᱚ ᱦᱟᱸᱜ ᱪᱟᱞᱟᱜ ᱟᱞᱮ, ᱪᱮᱫ ᱞᱮᱠᱟ ᱢᱮᱱᱟᱜᱼᱟ᱾ ᱛᱚ ᱦᱟᱸᱜ ᱟᱭᱳ ᱠᱚ ᱵᱟᱵᱟ ᱠᱚ ᱟᱨ ᱵᱟᱹᱵᱩ ᱛᱟᱹᱠᱤᱱ ᱪᱟᱞᱟᱣ ᱠᱟᱱᱟ ᱠᱤᱱ ᱦᱟᱸᱜ᱾ ᱟᱨ ᱠᱷᱟᱹᱞᱤ ᱟᱞᱮ ᱜᱮ ᱵᱟᱹᱠᱤ ᱢᱮᱱᱟᱜ ᱞᱮᱭᱟ ᱦᱟᱸᱜ᱾ ᱟᱨ ᱫᱮᱞᱟ ᱵᱚᱱ ᱛᱚᱵᱮ ᱦᱟᱸᱜ ᱵᱷᱤᱰᱤᱭᱳ ᱛᱟᱵᱚᱱ ᱱᱚᱝᱠᱟ ᱞᱮ ᱞᱟᱭᱤᱱ ᱨᱮ ᱛᱟᱦᱮᱱ ᱯᱮ᱾ ᱛᱚ ᱢᱟᱲᱟᱝ ᱥᱮᱫ ᱪᱟᱞᱟᱜ ᱠᱟᱱᱟᱞᱮ ᱦᱟᱸᱜ᱾ ᱟᱨ ᱫᱮᱠᱷᱟᱣ ᱯᱮ ᱵᱟᱹᱫᱽ ᱠᱚ ᱪᱮᱫ ᱞᱮᱠᱟ ᱵᱩᱡᱷᱟᱹᱜ ᱠᱟᱱᱟ ᱦᱟᱸᱜ᱾ ᱟᱨ ᱱᱚᱰᱮ ᱫᱚ ᱛᱟᱵᱚᱱ ᱦᱟᱸᱜ ᱵᱟᱹᱫᱽ ᱧᱮᱞᱮᱫ ᱯᱮ ᱱᱚᱜᱼᱚ ᱱᱚᱝᱠᱟ᱾ ᱟᱹᱰᱤ ᱟᱹᱰᱤ ᱪᱮᱦᱨᱟ ᱵᱩᱡᱷᱟᱹᱜ ᱠᱟᱱᱟ ᱛᱟᱵᱚᱱ ᱧᱮᱞ ᱛᱮᱦᱚᱸ, ᱟᱹᱰᱤ ᱠᱩᱥᱤ ᱵᱩᱡᱷᱟᱹᱜ ᱠᱟᱱᱟ᱾ ᱟᱨ ᱵᱟᱹᱵᱩ ᱫᱚ ᱦᱟᱱᱛᱮ ᱨᱮ ᱢᱮᱱᱟᱭ ᱛᱟᱵᱚᱱᱟ ᱦᱟᱸᱜ, ᱦᱟᱱᱛᱮ ᱨᱮ, ᱦᱟᱹᱱᱤ ᱟᱹᱰᱤ ᱟᱹᱰᱤ ᱡᱷᱟᱹᱞ ᱨᱮ᱾ ᱟᱨ ᱢᱟᱨᱟᱝ ᱵᱟᱹᱵᱩ ᱫᱚ ᱱᱚᱰᱮ ᱢᱮᱱᱟᱭᱟ ᱦᱟᱸᱜ᱾ ᱟᱫᱚ ᱟᱭᱳ ᱟᱨ ᱵᱟᱵᱟ ᱫᱚ ᱢᱟ ᱪᱟᱞᱟᱣ ᱠᱟᱱ ᱢᱟᱲᱟᱝ ᱨᱮ ᱦᱟᱸᱜ, ᱦᱮᱞᱟ᱾ ᱱᱚᱜᱼᱚ ᱱᱚᱝᱠᱟ ᱛᱟᱵᱚᱱ ᱧᱮᱞᱚᱜ ᱠᱟᱱᱟ ᱦᱟᱸᱜ ᱵᱟᱹᱫᱽ ᱠᱚᱫᱚ, ᱧᱮᱞ ᱫᱟᱲᱮᱭᱟᱜ ᱠᱟᱱᱟ ᱯᱮ ᱱᱚᱜᱼᱚᱭ᱾ ᱱᱚᱜᱼᱚ ᱱᱚᱝᱠᱟ᱾ ᱟᱨ ᱢᱟᱹᱭ ᱫᱚ ᱛᱟᱵᱚᱱ ᱦᱟᱸᱜ ᱦᱟᱱᱛᱮ ᱨᱮ ᱢᱮᱱᱟᱭᱟ ᱯᱟᱹᱪᱷᱞᱟᱹ ᱥᱮᱫ ᱨᱮ, ᱟᱫᱚ ᱩᱱᱤ ᱫᱚ ᱦᱟᱸᱜ ᱱᱤᱛᱚᱜ ᱫᱚ ᱵᱟᱹᱧ ᱟᱹᱜᱩᱭ ᱛᱟᱵᱚᱱᱟ, ᱫᱷᱤᱱᱟᱹᱝ ᱦᱟᱸᱜ ᱦᱟᱸᱰᱮ ᱜᱮᱧ ᱫᱮᱠᱷᱟᱭ ᱛᱟᱵᱚᱱᱟ ᱦᱟᱸᱜ ᱵᱟᱹᱫᱽ ᱨᱮ ᱦᱟᱸᱜ, ᱦᱮᱸ᱾ ᱟᱨ ᱫᱮᱞᱟ ᱵᱚᱱ ᱟᱨᱦᱚᱸ ᱢᱟᱲᱟᱝ ᱥᱮᱫ ᱪᱟᱞᱟᱜ ᱞᱮᱱ ᱜᱮ᱾ ᱟᱹᱰᱤ ᱡᱳᱨ, ᱟᱹᱰᱤ ᱟᱹᱰᱤ ᱨᱟᱹᱥᱠᱟᱹ ᱛᱟᱵᱚᱱ ᱵᱩᱡᱷᱟᱹᱜ ᱠᱟᱱᱟ, ᱦᱮᱸ, ᱟᱹᱰᱤ ᱨᱟᱹᱥᱠᱟᱹ, ᱢᱟᱱᱮ ᱟᱹᱰᱤ ᱨᱟᱹᱥᱠᱟᱹ᱾ ᱯᱷᱟᱥᱴ ᱴᱟᱭᱤᱢ ᱵᱚ ᱤᱨᱚᱜ ᱠᱟᱱᱟ ᱥᱮ, ᱩᱱ 4 ᱵᱚᱨᱥᱚ ᱯᱚᱨᱮ ᱦᱟᱸᱜ ᱵᱚᱱ ᱤᱨᱮᱜᱼᱟ ᱦᱟᱸᱜ ᱱᱤᱭᱟᱹ ᱫᱷᱟᱣ, ᱚᱱᱟ ᱦᱚᱸ ᱠᱤᱭᱚᱱᱡᱷᱚᱨ ᱫᱤᱥᱚᱢ ᱨᱮ, ᱦᱮᱞᱟ᱾ ᱟᱨ ᱫᱮᱞᱟ ᱵᱚᱱ ᱡᱟᱹᱥᱛᱤ ᱵᱟᱝ ᱰᱮᱨᱤ ᱠᱟᱛᱮ ᱢᱟᱲᱟᱝ ᱥᱮᱫ ᱤᱧ ᱫᱮᱠᱷᱟᱣ ᱯᱮ ᱛᱟᱵᱚᱱ ᱦᱟᱸᱜ, ᱫᱮᱞᱟ᱾ ᱢᱟᱹᱭ ᱟᱨ ᱵᱟᱹᱵᱩ ᱦᱟᱸᱜ ᱱᱩᱠᱤᱱ ᱫᱚ, ᱟᱨ ᱦᱟᱹᱱᱤ ᱵᱟᱹᱵᱩ ᱟᱨ ᱱᱩᱭ ᱟᱭᱳ ᱛᱟᱞᱮ ᱱᱩᱭ᱾ ᱟᱨ ᱵᱟᱵᱟ ᱫᱚ ᱦᱟᱹᱱᱤ ᱚᱱᱛᱮ ᱪᱷᱩᱴᱟᱹᱣ ᱠᱟᱱᱟ ᱛᱟᱞᱮ ᱦᱟᱹᱱᱤ᱾ ᱵᱟᱥ ᱠᱟᱱᱟᱭ ᱢᱮᱛᱟᱭ ᱢᱮ, ᱵᱟᱥ ᱠᱟᱱᱟ ᱛᱟᱞᱮ ᱵᱟᱵᱟ ᱫᱚ᱾ ᱠᱷᱟᱹᱞᱤ ᱟᱞᱮ ᱫᱚᱞᱮ ᱨᱮᱰᱤ ᱴᱷᱤᱠ ᱟᱠᱟᱱᱟ ᱤᱨ ᱞᱟᱹᱜᱤᱫ᱾ ᱠᱷᱟᱹᱞᱤ ᱵᱟᱵᱟ ᱛᱤᱨᱮ ᱦᱩᱭ ᱜᱚᱫᱟ, ᱟᱞᱮ ᱞᱮ ᱪᱷᱩᱴᱟᱹᱣ ᱜᱚᱫᱚᱜᱼᱟ᱾ ᱪᱮᱫ ᱞᱮᱠᱟ? ᱱᱚᱜᱼᱚᱭ ᱛᱟᱞᱮ ᱦᱟᱸᱜ ᱱᱚᱜᱼᱚ ᱱᱚᱝᱠᱟ ᱧᱮᱞᱚᱜ ᱠᱟᱱᱟ ᱛᱟᱵᱚᱱ᱾ ᱦᱤᱡᱩᱜ ᱵᱤᱱ᱾ ᱞᱟᱸᱫᱟᱭ ᱜᱮ᱾